ᱡᱟᱦᱟᱸ ᱜᱩᱨᱩ ᱛᱟᱦᱮᱸ, ᱱᱚᱝᱠᱟ ᱞᱮᱠᱟ 8 ᱵᱚᱪᱷᱚᱨ ᱦᱚᱸᱠᱚ ᱪᱟᱞᱟᱣᱟ᱾ ᱢᱟᱛᱨᱚ ᱤᱧ ᱵᱟᱨ ᱦᱚᱲ ᱚᱸᱰᱮ ᱜᱟᱞᱢᱟᱨᱟᱣ ᱫᱟᱣ ᱠᱚ ᱮᱢᱟᱫ ᱞᱤᱧᱟ᱾ ᱵᱟᱨ ᱦᱚᱲ ᱜᱚᱢᱠᱮ ᱢᱮᱱᱟᱭᱟ, ᱥᱩᱵᱷᱟᱥ ᱢᱟᱨᱰᱤ ᱫᱩᱲᱩᱵ ᱞᱮᱱᱟ ᱟᱨ ᱤᱧᱤᱧ ᱫᱩᱲᱩᱵ ᱞᱮᱱᱟ᱾ ᱩᱱ ᱥᱚᱢᱚᱭ ᱤᱧ ᱛᱟᱦᱮᱸ ᱠᱟᱱᱟ, ᱟᱥᱮᱠᱟ ᱯᱨᱮᱥᱤᱰᱮᱱᱴ ᱠᱚ ᱛᱟᱦᱮᱸ ᱠᱟᱱᱟ᱾ ᱚᱸᱰᱮ ᱠᱷᱚᱱ ᱥᱟᱛ ᱟᱴ ᱴᱤ IAS officer ᱠᱚ ᱛᱟᱦᱮᱸ ᱠᱟᱱᱟ᱾ ᱚᱠᱚᱭ ᱮᱰᱩᱠᱮᱥᱚᱱ ᱥᱮᱠᱨᱮᱴᱟᱨᱤ ᱛᱟᱦᱮᱸ ᱠᱟᱱᱟ, ᱚᱠᱚᱭ ᱪᱤᱯ ᱥᱮᱠᱨᱮᱴᱟᱨᱤ᱾ ᱡᱮ ᱟᱥᱮᱠᱟ ᱵᱷᱤᱛᱤᱨ ᱨᱮ ᱥᱟᱱᱟᱢ ᱵᱷᱟᱨᱚᱛ ᱵᱚᱨᱥᱚ ᱨᱮ ᱟᱥᱮᱠᱟ ᱡᱟᱦᱟᱸ ᱠᱚᱨᱮ ᱜᱮ ᱯᱷᱤᱯᱛᱷ ᱥᱤᱰᱩᱞ ᱮᱨᱤᱭᱟ ᱨᱮ ᱟᱹᱫᱤᱵᱟᱹᱥᱤ ᱚᱧᱪᱚᱞ ᱨᱮ ᱢᱮᱱᱟᱜᱼᱟ, ᱩᱱᱠᱩᱣᱟᱜ ᱠᱳᱚᱨᱰᱤᱱᱮᱥᱚᱱ ᱡᱩᱫᱤ ᱴᱷᱤᱠ ᱛᱟᱦᱮᱱᱟ, ᱩᱱᱠᱩ ᱜᱮ ᱟᱵᱚ ᱠᱚ ᱡᱩᱢᱤᱫ ᱵᱚᱱᱟ᱾ ᱟᱨ ᱩᱱᱠᱩᱣᱟᱜ ᱡᱩᱢᱤᱫ ᱫᱟᱲᱮ ᱛᱮᱜᱮ ᱡᱟᱦᱟᱸ ᱜᱮ ᱟᱵᱚᱣᱟᱜ ᱨᱟᱡᱽᱟᱹᱨᱤ, ᱟᱹᱭᱫᱟᱹᱨᱤ, ᱵᱷᱟᱥᱟ ᱨᱮᱱᱟᱜ, ᱠᱟᱞᱪᱟᱨ ᱨᱮᱱᱟᱜ ᱡᱟᱦᱟᱸ ᱜᱮ ᱟᱵᱚᱣᱟᱜ ᱵᱟᱝ ᱛᱤᱭᱳᱜ ᱟᱠᱟᱱᱟ, ᱚᱱᱟ ᱠᱚ ᱥᱟᱱᱟᱢ ᱡᱤᱱᱤᱥ ᱵᱚᱱ ᱛᱤᱭᱳᱜ ᱫᱟᱲᱮᱭᱟᱜᱼᱟ᱾ ᱱᱚᱣᱟ ᱡᱷᱟᱲᱠᱷᱚᱸᱰ ᱨᱮ ᱡᱟᱦᱟᱸ ᱡᱟᱦᱟᱸ ᱠᱚᱞᱮᱡᱽ ᱨᱮ ᱥᱟᱱᱛᱟᱲᱤ ᱯᱟᱲᱦᱟᱣ ᱦᱩᱭᱩᱜ ᱠᱟᱱᱟ, ᱥᱟᱹᱨᱤᱜᱮ ᱚᱸᱰᱮ ᱚᱞᱪᱤᱠᱤ ᱛᱮᱠᱚ ᱯᱟᱲᱦᱟᱣᱮᱫ ᱠᱚᱣᱟ? ᱚᱠᱚᱭ ᱜᱟᱨᱡᱮᱱ ᱥᱮ ᱚᱠᱚᱭ ᱜᱚᱢᱠᱮ ᱢᱤᱫ ᱫᱤᱱ ᱜᱟᱱ ᱠᱚ ᱥᱮᱱ ᱟᱠᱟᱱᱟ ᱚᱱᱟ ᱠᱚᱞᱮᱡᱽ ᱨᱮ, ᱚᱸᱰᱮᱱ ᱠᱚ ᱞᱮᱠᱪᱟᱨᱟᱨ ᱟᱵᱚᱨᱮᱱ ᱥᱟᱱᱛᱟᱲ ᱜᱤᱫᱽᱨᱟᱹ ᱪᱮᱫ ᱯᱟᱹᱨᱥᱤ ᱛᱮ ᱯᱟᱲᱦᱟᱣᱮᱫ ᱠᱚᱣᱟᱭ, ᱪᱮᱫ ᱪᱤᱠᱤ ᱛᱮ ᱚᱞ ᱦᱚᱪᱚᱭᱮᱫ ᱠᱚᱣᱟᱭ, ᱟᱨ ᱵᱤᱱᱤᱰ ᱨᱮ ᱪᱮᱫ ᱪᱤᱠᱤ ᱛᱮᱠᱚ ᱚᱞᱮᱜᱼᱟ, ᱚᱱᱟ ᱛᱤᱥ ᱵᱚ ᱪᱮᱠ ᱟᱠᱟᱫᱼᱟ? ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱟ ᱵᱟᱞᱮ ᱥᱟᱠᱟᱢ ᱱᱤᱭᱩᱡᱽ᱾ ᱥᱤᱫᱷᱟᱹ ᱱᱤᱛᱚᱜ ᱱᱚᱝᱠᱟ ᱜᱮ ᱥᱮᱴᱮᱨ ᱢᱮᱱᱟᱜ ᱵᱚᱱᱟ ᱡᱷᱟᱲᱠᱷᱚᱸᱰ ᱯᱚᱱᱚᱛ ᱨᱮᱱᱟᱜ ᱪᱟᱹᱠᱩᱞᱤᱭᱟᱹ, ᱤᱥᱴ ᱥᱤᱝᱵᱷᱩᱢ ᱦᱚᱱᱚᱛ ᱪᱟᱹᱠᱩᱞᱤᱭᱟᱹ ᱵᱚᱱᱚᱛ ᱨᱮᱱᱟᱜ ᱠᱤᱲᱩ ᱠᱚᱪᱟ ᱡᱟᱭᱜᱟ ᱨᱮ᱾ ᱥᱤᱫᱷᱟᱹ ᱠᱤᱲᱩ ᱠᱚᱪᱟ ᱨᱮ ᱥᱮᱴᱮᱨ ᱢᱮᱱᱟᱜ ᱵᱚᱱ ᱛᱟᱦᱮᱸᱱ, ᱡᱟᱦᱟᱸ ᱨᱮ ᱜᱩᱨᱩ ᱜᱚᱢᱠᱮ ᱛᱤᱠᱤᱱ ᱱᱚᱣᱟ ᱴᱷᱟᱶ ᱨᱮ, ᱡᱟᱦᱟᱸ ᱡᱟᱭᱜᱟ ᱨᱮ ᱱᱤᱛᱚᱜ ᱟᱯᱮ ᱠᱚᱞᱮ ᱫᱮᱠᱷᱟᱣ ᱟᱯᱮ ᱠᱟᱱᱟ, ᱡᱟᱦᱟᱸ ᱪᱤᱛᱟᱹᱨ ᱟᱯᱮ ᱠᱚ ᱥᱤᱫᱷᱟᱹ ᱯᱮ ᱧᱮᱞ ᱫᱟᱲᱮᱭᱟᱜ ᱠᱟᱱ ᱛᱟᱦᱮᱸᱱ, ᱡᱟᱦᱟᱸ ᱚᱲᱟᱜ ᱵᱚᱱ ᱧᱮᱞᱮᱜᱼᱟ, ᱠᱮᱢᱮᱨᱟ ᱢᱮᱱ ᱠᱮᱫᱟ ᱵᱷᱤᱡᱩᱣᱟᱞ ᱯᱮ ᱫᱮᱠᱷᱟᱣᱟ, ᱡᱟᱦᱟᱸ ᱯᱨᱮᱥ ᱥᱮ ᱡᱟᱦᱟᱸ ᱚᱲᱟᱜ ᱵᱚᱱ ᱧᱮᱞᱮᱜᱼᱟ, ᱱᱚᱣᱟ ᱫᱚ ᱢᱤᱫᱴᱟᱝ ᱢᱟᱨᱥᱟᱞ ᱯᱨᱮᱥ ᱛᱟᱦᱮᱸ ᱠᱟᱱᱟ᱾ ᱩᱱ ᱚᱠᱛᱚ ᱨᱮ ᱜᱩᱨᱩ ᱜᱚᱢᱠᱮ ᱢᱮᱱᱫᱚ ᱟᱹᱰᱤ ᱠᱤᱪᱷᱩ ᱱᱟᱜᱟᱢ ᱪᱮ ᱟᱹᱰᱤ ᱠᱤᱪᱷᱩ ᱯᱚᱛᱚᱵ ᱱᱚᱰᱮ ᱠᱷᱚᱱ ᱪᱷᱟᱯᱟ ᱥᱚᱫᱚᱨ ᱟᱠᱟᱱᱟ, ᱯᱟᱨᱥᱟᱞ ᱥᱚᱫᱚᱨ ᱟᱠᱟᱱᱟ ᱥᱟᱱᱟᱢ ᱫᱤᱥᱚᱢ ᱦᱚᱲ ᱠᱚᱴᱷᱮᱱ᱾ ᱥᱤᱫᱷᱟᱹ ᱡᱟᱦᱟᱸ ᱫᱟᱨᱮ ᱵᱚᱱ ᱧᱮᱞ ᱫᱟᱲᱮᱭᱟᱜ ᱠᱟᱱᱟ, ᱱᱚᱣᱟ ᱫᱟᱨᱮ ᱡᱟᱦᱟᱸ ᱛᱟᱦᱮᱸ ᱠᱟᱱᱟ, ᱢᱮᱱᱠᱷᱟᱱ ᱨᱚᱦᱚᱲ ᱫᱟᱨᱮ ᱛᱟᱦᱮᱸ ᱠᱟᱱᱟ᱾ ᱜᱩᱨᱩ ᱜᱚᱢᱠᱮᱭᱟᱜ ᱛᱤ ᱛᱮ ᱡᱟᱦᱟᱸ ᱵᱮᱱᱟᱣᱟᱜ ᱪᱤᱛᱟᱹᱨ ᱛᱟᱦᱮᱸ ᱠᱟᱱᱟ, ᱢᱮᱱᱫᱚ ᱱᱚᱰᱮ ᱨᱚᱦᱚᱲ ᱫᱟᱨᱮ ᱛᱟᱦᱮᱸ ᱠᱟᱱᱟ᱾ ᱚᱱᱟ ᱨᱚᱦᱚᱲ ᱫᱟᱨᱮ ᱨᱮ ᱵᱟᱨᱭᱟ ᱥᱤᱭᱟᱹ ᱪᱮᱬᱮ ᱠᱤᱱ ᱛᱟᱦᱮᱸ ᱠᱟᱱᱟ, ᱚᱠᱟ ᱞᱮᱠᱟ ᱠᱤᱱ ᱨᱟᱜ ᱮᱫ ᱛᱟᱦᱮᱸ, ᱢᱤᱨᱩ ᱪᱮᱬᱮ ᱠᱤᱱ ᱛᱟᱦᱮᱸ ᱠᱟᱱᱟ᱾ ᱱᱚᱣᱟ ᱨᱚᱦᱚᱲ ᱫᱟᱨᱮ ᱨᱮ ᱵᱟᱨᱭᱟ ᱢᱤᱨᱩ ᱪᱮᱬᱮ ᱛᱮᱭᱟᱨ ᱞᱮᱫ ᱠᱤᱱ ᱛᱟᱦᱮᱸᱱᱟ, ᱚᱠᱟ ᱞᱮᱠᱟ ᱫᱟᱭᱟ ᱠᱤᱱ ᱨᱟᱜ ᱮᱫᱟ, ᱨᱚᱦᱚᱲ ᱫᱟᱨᱮ ᱛᱟᱦᱮᱸ ᱠᱟᱱᱟ᱾ ᱱᱤᱛ ᱚᱱᱟ ᱡᱟᱭᱜᱟ ᱨᱮ ᱪᱮ ᱚᱱᱟ ᱪᱤᱛᱟᱹᱨ ᱨᱮᱫᱚ ᱥᱤᱫᱷᱟᱹ ᱵᱚᱱ ᱧᱮᱞ ᱫᱟᱲᱮᱭᱟᱜ ᱠᱟᱱᱟ ᱡᱮ ᱚᱱᱟ ᱡᱤᱣᱤ ᱫᱟᱨᱮ ᱠᱚ ᱵᱮᱱᱟᱣ ᱟᱠᱟᱫ, ᱢᱮᱱᱫᱚ ᱰᱟᱹᱨ ᱟᱹᱱᱤᱡ ᱫᱟᱨᱮ ᱟᱨ ᱡᱟᱦᱟᱸ ᱨᱮ ᱱᱚᱰᱮ ᱥᱟᱨᱡᱚᱢ ᱥᱟᱠᱟᱢ ᱧᱮᱞᱚᱜᱚᱜ ᱠᱟᱱᱟ᱾ ᱮᱱᱠᱷᱟᱱ ᱩᱱ ᱚᱠᱛᱚ ᱨᱮᱱᱟᱜ ᱪᱤᱛᱟᱹᱨ ᱱᱚᱝᱠᱟ ᱫᱚ ᱵᱟᱝ ᱛᱟᱦᱮᱸ ᱠᱟᱱᱟ᱾ ᱥᱤᱫᱷᱟᱹ ᱵᱚᱱ ᱧᱮᱞ ᱫᱟᱲᱮᱭᱟᱜᱼᱟ, ᱠᱮᱢᱮᱨᱟᱢᱮᱱ ᱠᱟᱹᱡ ᱫᱷᱟᱨᱟ ᱢᱟᱲᱟᱝ ᱥᱮᱫ ᱵᱚᱱ ᱦᱤᱡᱩᱜᱼᱟ᱾ ᱡᱟᱦᱟᱸ ᱯᱨᱮᱥ ᱦᱚᱞ ᱛᱟᱦᱮᱸ ᱠᱟᱱᱟ ᱥᱮ ᱡᱟᱦᱟᱸ ᱠᱚᱱᱯᱷᱟᱨᱮᱱᱥ ᱦᱚᱞ ᱛᱟᱦᱮᱸ ᱠᱟᱱᱟ, ᱱᱚᱰᱮ ᱟᱭᱢᱟ ᱞᱮᱠᱟᱱᱟᱜ ᱢᱟᱱᱮ ᱯᱚᱛᱚᱵ ᱯᱩᱛᱷᱤ ᱠᱚᱠᱚ ᱩᱰᱷᱟᱹᱣ ᱥᱟᱹᱜᱩᱱᱮᱫ ᱛᱟᱦᱮᱸᱫ ᱟᱨ ᱱᱚᱰᱮ ᱠᱚ ᱪᱷᱟᱯᱟ ᱥᱚᱫᱚᱨᱮᱫ ᱛᱟᱦᱮᱸᱫ᱾ ᱡᱟᱦᱟᱸ ᱨᱮᱱᱟᱜ ᱠᱟᱛᱷᱟ ᱤᱫᱤ ᱠᱟᱛᱮ ᱥᱤᱫᱷᱟᱹ ᱵᱚᱱ ᱧᱮᱞᱮᱫ ᱠᱟᱱᱟ, ᱡᱟᱦᱟᱸ ᱱᱚᱰᱮ ᱫᱚ ᱢᱤᱫ ᱰᱟᱠᱛᱚᱨ ᱠᱤᱱ ᱛᱟᱦᱮᱸ ᱠᱟᱱᱟ ᱢᱮᱱᱛᱮ ᱠᱟᱛᱷᱟ ᱵᱟᱲᱟᱭᱚᱜᱼᱟ᱾ ᱠᱷᱚᱵᱚᱨ ᱠᱷᱚᱱ ᱵᱟᱲᱟᱭ ᱧᱟᱢᱚᱜ ᱠᱟᱱᱟ, ᱥᱤᱫᱷᱟᱹ ᱡᱟᱦᱟᱸ ᱩᱱᱤ ᱪᱤᱛᱟᱹᱨ ᱪᱮ ᱟᱹᱠᱤᱱᱟᱜ ᱛᱤ ᱛᱮ ᱢᱤᱫ ᱵᱟᱨ ᱚᱞ ᱢᱮᱱᱟᱜᱼᱟ ᱱᱤᱛ ᱫᱷᱟᱹᱨᱤᱡ ᱛᱮᱦᱚᱸ᱾ ᱜᱩᱨᱩ ᱜᱚᱢᱠᱮ ᱛᱟᱹᱠᱤᱱᱟᱜ ᱡᱟᱦᱟᱸ ᱠᱩᱠᱢᱩ ᱛᱟᱦᱮᱸ ᱠᱟᱱᱟ, ᱡᱟᱦᱟᱸ ᱯᱟᱹᱨᱥᱤ ᱨᱮᱱᱟᱜ ᱞᱟᱦᱟᱱᱛᱤ ᱡᱩᱫᱤ ᱵᱚᱱ ᱠᱷᱚᱡᱚᱜᱼᱟ, ᱮᱱᱠᱷᱟᱱ ᱚᱱᱟ ᱯᱟᱹᱨᱥᱤ ᱪᱮ ᱚᱱᱟ ᱪᱤᱠᱤ ᱞᱟᱦᱟᱱᱛᱤ ᱞᱮᱱᱟ, ᱚᱱᱟ ᱡᱟᱹᱛᱤ ᱨᱮᱱᱟᱜ ᱪᱮ ᱚᱱᱟ ᱥᱟᱶᱛᱟ ᱨᱮᱱᱟᱜ ᱫᱚ ᱞᱟᱦᱟᱱᱛᱤ ᱦᱩᱭᱩᱜᱼᱟ᱾ ᱥᱤᱫᱷᱟᱹ ᱟᱹᱠᱤᱱᱟᱜ ᱡᱟᱦᱟᱸ ᱛᱮᱭᱟᱨ ᱯᱨᱮᱥ ᱪᱮ ᱥᱤᱫᱷᱟᱹ ᱱᱚᱰᱮ ᱵᱚᱱ ᱧᱮᱞ ᱫᱟᱲᱮᱭᱟᱜᱼᱟ ᱠᱤᱪᱷᱩ ᱱᱚᱰᱮ ᱢᱟᱨᱥᱟᱞ ᱯᱨᱮᱥ, ᱢᱮᱱᱫᱚ ᱱᱚᱣᱟ ᱠᱚ ᱡᱟᱦᱟᱸ ᱛᱤᱱᱟᱹᱜ ᱵᱟᱨᱭᱟ ᱯᱮᱭᱟ ᱯᱷᱞᱳᱨ ᱢᱮᱱᱟᱜᱼᱟ, ᱢᱮᱱᱠᱷᱟᱱ ᱵᱟᱨᱭᱟ ᱯᱮᱭᱟ ᱵᱷᱤᱡᱩᱣᱟᱞ ᱢᱮᱱᱟᱜᱼᱟ, ᱚᱞ ᱢᱮᱱᱟᱜᱼᱟ, ᱡᱟᱦᱟᱸ ᱱᱚᱣᱟ ᱫᱚ ᱟᱹᱠᱤᱱᱟᱜ ᱛᱤ ᱛᱮ ᱚᱞ ᱟᱠᱟᱱᱟ᱾ ᱟᱨ ᱡᱟᱦᱟᱸ ᱨᱮ ᱱᱚᱣᱟ ᱥᱤᱫᱷᱟᱹ ᱟᱹᱠᱤᱱᱟᱜ ᱛᱤ ᱛᱮ ᱡᱟᱦᱟᱸ ᱚᱞ ᱥᱟᱱᱟᱢ ᱫᱤᱥᱚᱢ ᱦᱚᱲ ᱠᱚᱞᱤᱧ ᱧᱮᱞ ᱦᱚᱪᱚ ᱯᱮᱭᱟ, ᱡᱟᱦᱟᱸ ᱯᱩᱭᱞᱩ ᱡᱟᱦᱟᱸ ᱞᱮᱠᱟ ᱪᱤᱛᱟᱹᱨ ᱛᱮ ᱥᱟᱱᱟᱢ ᱫᱤᱥᱚᱢ ᱦᱚᱲ ᱠᱚᱴᱷᱮᱱ ᱛᱮᱦᱮᱧ ᱥᱟᱹᱨᱤ ᱠᱟᱛᱷᱟ ᱪᱮ ᱛᱮᱦᱮᱧ ᱩᱠᱩ ᱟᱠᱟᱱ ᱠᱟᱛᱷᱟ ᱛᱮᱦᱮᱧ ᱥᱟᱱᱟᱢ ᱫᱤᱥᱚᱢ ᱦᱚᱲ ᱠᱚᱴᱷᱮᱱ ᱞᱮ ᱥᱚᱫᱚᱨᱮᱜᱼᱟ᱾ ᱡᱟᱦᱟᱸ ᱚᱞ, ᱠᱮᱢᱮᱨᱟᱢᱮᱱ ᱠᱟᱹᱴᱤᱡ ᱵᱤᱱ ᱫᱮᱠᱷᱟᱣᱟ, ᱡᱟᱦᱟᱸ ᱚᱞ ᱥᱤᱫᱷᱟᱹ ᱠᱤᱱ ᱚᱞ ᱟᱠᱟᱫᱼᱟ, ᱚᱠᱟ ᱫᱟᱨᱮ ᱵᱟᱠᱚ ᱜᱟᱸᱰᱟᱨ, ᱚᱱᱟ ᱫᱟᱨᱮ ᱜᱮᱥᱮ ᱫᱟᱫᱟ ᱡᱤᱭᱟᱹᱲ ᱫᱚ ᱛᱟᱦᱮᱱ᱾ ᱚᱠᱚᱭᱟᱜ ᱦᱚᱲᱢᱚ ᱨᱮ ᱟᱡᱟᱨ ᱵᱮᱢᱟᱨ ᱵᱟᱹᱱᱩᱜ, ᱩᱱᱤ ᱦᱚᱲ ᱜᱮᱥᱮ ᱫᱟᱫᱟ ᱱᱤᱯᱷᱩᱴ ᱫᱚᱭ ᱛᱟᱦᱮᱱ᱾ ᱱᱚᱰᱮ ᱜᱩᱨᱩ ᱜᱚᱢᱠᱮ ᱥᱤᱫᱷᱟᱹ ᱟᱹᱠᱤᱱᱟᱜ ᱚᱞ ᱢᱮᱱᱟᱜᱼᱟ, ᱜᱩᱨᱩ, ᱡᱟᱦᱟᱸ ᱞᱮᱠᱟ ᱨᱚᱜᱷᱩ ᱢᱩᱨᱢᱩ, 30/1/96᱾ ᱢᱮᱱᱫᱚ ᱱᱚᱣᱟ ᱱᱟᱜᱟᱢ ᱠᱷᱚᱱ ᱪᱮ ᱱᱚᱣᱟ ᱤᱛᱤᱦᱟᱥ, ᱢᱮᱱᱫᱚ ᱛᱮᱦᱮᱧ ᱥᱟᱱᱛᱟᱲ ᱥᱟᱶᱦᱮᱫ ᱨᱮᱱᱟᱜ, ᱥᱟᱱᱛᱟᱲ ᱥᱟᱶᱛᱟ ᱨᱮᱱᱟᱜ ᱡᱟᱦᱟᱸ ᱱᱟᱜᱟᱢ, ᱛᱮᱦᱮᱧ ᱛᱤᱱᱟᱹᱜ ᱥᱮᱫᱟᱭ ᱠᱷᱚᱱ ᱪᱚ, ᱛᱮᱦᱮᱧ ᱛᱤᱱᱟᱹᱜ ᱵᱤᱫᱟᱹᱞ ᱠᱷᱚᱱ ᱪᱚ, ᱛᱮᱦᱮᱧ ᱦᱟᱲᱟᱢ ᱦᱟᱯᱲᱟᱢ ᱠᱚ ᱱᱚᱣᱟ ᱨᱮᱱᱟᱜ ᱚᱞ ᱵᱤᱞ ᱠᱟᱛᱷᱟ ᱜᱩᱨᱩ ᱜᱚᱢᱠᱮ ᱢᱤᱫ ᱡᱟᱭᱜᱟ ᱠᱷᱚᱱ 100 ᱡᱟᱭᱜᱟᱭ ᱟᱥᱮᱱ ᱞᱮᱫ ᱛᱟᱦᱮᱸᱫ᱾ ᱛᱮᱦᱮᱧ ᱱᱚᱝᱠᱟᱱᱟᱜ ᱪᱤᱛᱟᱹᱨ ᱡᱷᱟᱲᱠᱷᱚᱸᱰ ᱯᱚᱱᱚᱛ ᱥᱤᱫᱷᱟᱹ ᱟᱯᱮ ᱠᱚᱞᱮ ᱫᱮᱠᱷᱟᱣ ᱟᱯᱮ ᱠᱟᱱ ᱛᱟᱦᱮᱸᱫ᱾ ᱱᱚᱣᱟ ᱨᱮᱱᱟᱜ ᱪᱤᱛᱟᱹᱨ ᱜᱟᱹᱦᱤᱨ ᱵᱟᱲᱟᱭ ᱞᱟᱹᱜᱤᱫ ᱛᱮ ᱥᱤᱫᱷᱟᱹ ᱡᱟᱦᱟᱸ ᱨᱮ ᱱᱤᱛᱚᱜ ᱵᱚᱱ ᱧᱮᱞᱮᱜᱼᱟ ᱮᱱᱴᱨᱤ ᱰᱳᱨ, ᱢᱮᱱᱫᱚ ᱡᱟᱦᱟᱸ ᱨᱮ ᱵᱚᱞᱚᱱ ᱠᱟᱱ ᱛᱟᱦᱮᱸᱫ ᱠᱤᱱ, ᱢᱮᱱᱫᱚ ᱩᱱ ᱚᱠᱛᱚ ᱨᱮ ᱞᱟᱛᱟᱨ ᱫᱚ ᱯᱟᱪᱮ ᱵᱟᱝ ᱜᱮ ᱛᱟᱦᱮᱸ ᱠᱟᱱᱟ, ᱱᱤᱛᱚᱜ ᱫᱚ ᱱᱚᱣᱟ ᱫᱚ ᱥᱩᱨ ᱫᱤᱱ ᱨᱮ ᱵᱮᱱᱟᱣ ᱟᱠᱟᱱᱟ᱾ ᱡᱟᱦᱟᱸ ᱨᱤᱯᱞᱮᱥᱢᱮᱱᱴ ᱢᱮᱱᱫᱚ ᱢᱮᱱᱠᱷᱟᱱ ᱟᱹᱨᱩ ᱯᱷᱮᱨᱟᱣ ᱟᱠᱟᱫ ᱠᱚ, ᱡᱟᱦᱟᱸ ᱫᱟᱨᱮ ᱨᱮᱱᱟᱜ ᱠᱟᱛᱷᱟ ᱞᱤᱧ ᱢᱮᱱᱮᱫ ᱛᱟᱦᱮᱸᱫ, ᱢᱮᱱᱫᱚ ᱢᱤᱫᱴᱟᱝ ᱦᱟᱲᱟᱢ ᱫᱟᱨᱮ ᱡᱟᱦᱟᱸ ᱞᱮᱠᱟ ᱛᱟᱦᱮᱱ ᱠᱟᱱᱟ ᱨᱚᱦᱚᱲ ᱫᱟᱨᱮ, ᱚᱱᱟ ᱨᱚᱦᱚᱲ ᱫᱟᱨᱮ ᱪᱮᱛᱟᱱ ᱨᱮ ᱵᱟᱨᱭᱟ ᱢᱤᱨᱩ ᱪᱮᱬᱮ ᱠᱤᱱ ᱛᱟᱦᱮᱱ ᱠᱟᱱ ᱛᱟᱦᱮᱸ ᱫᱟᱭᱟ ᱜᱮᱨᱟ, ᱡᱟᱦᱟᱸ ᱫᱚ ᱪᱤᱛᱟᱹᱨ ᱥᱮᱨᱮᱧ ᱨᱮ ᱡᱟᱦᱟᱸᱭ ᱚᱞ ᱥᱚᱫᱚᱨ ᱟᱠᱟᱫᱼᱟ᱾ ᱟᱨ ᱥᱤᱫᱷᱟᱹ ᱱᱚᱰᱮ ᱚᱱᱟ ᱨᱮᱱᱟᱜ ᱦᱩᱰᱤᱧ ᱫᱷᱟᱨᱟ ᱢᱤᱫ ᱚᱱᱚᱞ ᱢᱮᱱᱟᱜᱼᱟ, ᱡᱟᱦᱟᱸ ᱚᱞ ᱟᱠᱟᱱᱟ, ᱜᱟᱰᱟ ᱟᱲᱮ ᱨᱮ ᱢᱩᱨᱩᱫ ᱵᱟᱦᱟ, ᱡᱮᱜᱮᱫ ᱡᱮᱜᱮᱫ ᱧᱮᱞᱚᱜ ᱫᱟᱹᱭᱱᱟ, ᱥᱚ ᱫᱚ ᱵᱟᱭ ᱥᱚ, ᱡᱷᱟᱨᱱᱟ ᱟᱲᱮ ᱨᱮ ᱠᱤᱭᱟᱹ ᱵᱟᱦᱟ ᱵᱟᱦᱟ, ᱧᱮᱞᱚᱜ ᱵᱟᱦᱟ, ᱧᱮᱞᱚᱜ ᱵᱟᱭ ᱧᱮᱞᱚᱜ, ᱫᱟᱹᱭᱱᱟ ᱥᱚᱫᱚᱨ ᱢᱚᱦᱠᱟᱣ᱾ ᱱᱚᱝᱠᱟᱱᱟᱜ ᱠᱳᱴᱮᱥᱚᱱ ᱪᱮ ᱱᱚᱝᱠᱟᱱᱟᱜ ᱠᱟᱛᱷᱟ, ᱱᱚᱝᱠᱟᱱᱟᱜ ᱚᱱᱚᱬᱦᱮ ᱞᱮᱠᱟᱱᱟᱜ ᱠᱟᱛᱷᱟ ᱛᱮ ᱥᱟᱱᱟᱢ ᱫᱤᱥᱚᱢ ᱦᱚᱲ ᱠᱚ ᱪᱮᱸᱜᱷᱟ ᱪᱤᱨᱜᱟᱹᱞ ᱠᱚ ᱞᱟᱹᱜᱤᱫ ᱟᱭᱢᱟ ᱯᱚᱛᱚᱵ ᱯᱩᱛᱷᱤ ᱱᱚᱣᱟ ᱯᱨᱮᱥ, ᱢᱮᱱᱫᱚ ᱢᱟᱨᱥᱟᱞ ᱯᱨᱮᱥ ᱠᱷᱚᱱ ᱟᱭᱢᱟ ᱯᱩᱛᱷᱤ ᱠᱚ ᱪᱷᱟᱯᱟ ᱥᱚᱫᱚᱨ ᱟᱠᱟᱫᱟ, ᱡᱟᱦᱟᱸ ᱠᱚᱨᱮᱱᱟᱜ ᱠᱟᱛᱷᱟ ᱟᱯᱮ ᱥᱟᱱᱟᱢ ᱫᱤᱥᱚᱢ ᱦᱚᱲ ᱠᱚᱞᱮ ᱧᱮᱞ ᱦᱚᱪᱚᱭᱮᱫ ᱯᱮ ᱛᱟᱦᱮᱸᱫ᱾ ᱡᱟᱦᱟᱸ ᱚᱲᱟᱜ ᱵᱚᱱ ᱧᱮᱞᱮᱜᱼᱟ, ᱩᱱ ᱚᱠᱛᱚ ᱨᱮᱱᱟᱜ ᱚᱲᱟᱜ ᱱᱤᱛ ᱫᱷᱟᱹᱨᱤᱡ ᱨᱮᱦᱚᱸ ᱱᱚᱰᱮ ᱡᱤᱛ ᱢᱮᱱᱟᱜᱼᱟ ᱪᱮ ᱟᱥᱮᱠᱟ ᱵᱨᱟᱧᱪ ᱱᱚᱣᱟ ᱡᱟᱭᱜᱟ ᱨᱮ ᱛᱮᱦᱮᱧ ᱢᱤᱫᱩᱱ ᱦᱚᱸ ᱦᱩᱭᱩᱜ ᱠᱟᱱᱟ᱾ ᱱᱚᱣᱟ ᱠᱚ ᱤᱫᱤ ᱠᱟᱛᱮ ᱟᱹᱰᱤ ᱜᱟᱹᱦᱤᱨ ᱵᱚᱱ ᱜᱟᱯᱟᱞ ᱢᱟᱨᱟᱣᱟ, ᱥᱤᱫᱷᱟᱹ ᱢᱤᱫ ᱜᱚᱢᱠᱮ ᱥᱟᱞᱟᱜ ᱵᱚᱱ ᱨᱚᱯᱚᱲᱟ, ᱤᱱᱟᱹ ᱯᱚᱨᱮ ᱵᱟᱹᱲᱛᱤ ᱵᱚᱱ ᱜᱟᱯᱟᱞ ᱢᱟᱨᱟᱣᱟ᱾ ᱤᱧ ᱫᱚ ᱥᱟᱞᱠᱷᱩ ᱢᱩᱨᱢᱩ, ᱟᱨ ᱜᱩᱨᱩ ᱜᱚᱢᱠᱮ ᱛᱤ ᱛᱮᱜᱮ ᱚᱞ ᱪᱤᱠᱤ ᱠᱚᱫᱚ ᱪᱮᱢᱮᱫ ᱦᱩᱭ ᱠᱟᱱᱟ᱾ ᱩᱱᱤ ᱰᱷᱮᱨ ᱫᱤᱱ ᱱᱚᱣᱟ ᱵᱷᱚᱸᱡᱽ ᱫᱤᱥᱚᱢ ᱠᱷᱚᱱᱟᱜ ᱱᱚᱣᱟ ᱟᱞᱮ ᱫᱷᱟᱲ ᱫᱤᱥᱚᱢ ᱴᱤᱰᱩ ᱠᱚᱪᱟ ᱨᱮᱠᱤᱱ ᱛᱟᱦᱮᱸ ᱠᱟᱱᱟ, ᱟᱨ ᱱᱚᱰᱮ ᱟᱭᱢᱟ ᱯᱚᱛᱚᱵ ᱠᱚ ᱟᱹᱠᱤᱱᱟᱜ ᱛᱤ ᱛᱮᱠᱤᱱ ᱚᱞ ᱥᱚᱫᱚᱨ ᱟᱠᱟᱫᱼᱟ᱾ ᱱᱚᱰᱮ ᱢᱤᱫᱴᱟᱝ ᱪᱷᱟᱯᱟᱠᱷᱟᱱᱟ ᱟᱹᱠᱤᱱᱟᱜ, ᱱᱚᱰᱮ ᱢᱟᱨᱥᱟᱞ ᱯᱨᱮᱥ ᱢᱮᱱᱛᱮ ᱱᱚᱰᱮ ᱵᱮᱨᱮᱫ ᱛᱟᱦᱮᱸ ᱠᱟᱱᱟ᱾ ᱚᱱᱟᱨᱮ ᱟᱹᱠᱤᱱ ᱟᱹᱰᱤ ᱠᱤᱱ ᱠᱟᱹᱢᱤ ᱟᱠᱟᱫᱼᱟ, ᱯᱟᱹᱨᱥᱤ ᱯᱚᱦᱟ, ᱦᱮᱸ, ᱯᱟᱹᱨᱥᱤ ᱚᱯᱟᱛ, ᱞᱟᱠᱪᱟᱨ ᱥᱮᱨᱮᱧ, ᱯᱟᱹᱨᱥᱤ ᱯᱟᱸᱡᱟ, ᱱᱚᱝᱠᱟᱱᱟᱜ ᱯᱩᱛᱷᱤ ᱠᱚ ᱟᱹᱠᱤᱱᱟᱜ ᱛᱤ ᱛᱮᱜᱮ ᱱᱚᱰᱮ ᱠᱤᱱ ᱤᱭᱟᱹ ᱟᱠᱟᱫᱼᱟ᱾ ᱟᱞᱮ ᱩᱱᱤᱭᱟᱜ ᱠᱟᱹᱢᱤ ᱠᱟᱹᱥᱱᱤ ᱟᱹᱰᱤ ᱦᱟᱦᱟᱲᱟ, ᱟᱹᱰᱤ ᱦᱟᱦᱟᱲᱟ ᱠᱟᱹᱢᱤ ᱠᱚᱞᱮ ᱧᱮᱞ ᱟᱠᱟᱫ ᱛᱟᱭᱟ᱾ ᱡᱟᱦᱟᱸ ᱛᱤᱱᱟᱹᱜ ᱚᱱᱟ ᱠᱚᱨᱮ ᱪᱤᱛᱟᱹᱨ ᱠᱚ ᱢᱮᱱᱟᱜᱼᱟ, ᱮᱱᱛᱮ ᱟᱭᱟᱜ ᱛᱤ ᱛᱮ, ᱩᱱ ᱢᱟ ᱱᱚᱝᱠᱟᱱᱟᱜ ᱞᱮᱠᱟᱱ ᱠᱚᱴᱟᱵ ᱞᱮᱠᱷᱟᱱ ᱜᱮ ᱡᱚᱛᱚ, ᱱᱤᱛᱚᱜ ᱢᱟ ᱡᱚᱴᱮᱫ ᱡᱩᱜᱽ ᱥᱮᱴᱮᱨᱮᱱᱟ᱾ ᱦᱮᱸ, ᱡᱚᱴᱮᱫ ᱞᱮᱠᱷᱟᱱ ᱜᱮ ᱦᱟᱸᱰᱮ ᱡᱚᱛᱚᱣᱟᱜ ᱥᱠᱨᱤᱱ ᱨᱮ ᱧᱮᱞ ᱧᱟᱢᱚᱜ ᱠᱟᱱᱟ᱾ ᱦᱮᱸ, ᱟᱨ ᱚᱱᱠᱟᱱᱟᱜ ᱪᱤᱛᱟᱹᱨ ᱠᱚᱦᱚᱸ ᱪᱷᱟᱯᱞᱮ ᱚᱰᱚᱠᱚᱜ ᱠᱟᱱᱟ᱾ ᱢᱮᱱᱠᱷᱟᱱ ᱩᱱ ᱡᱚᱠᱷᱚᱱ ᱫᱚ ᱱᱚᱜᱼᱚᱭ ᱚᱱᱟ ᱨᱮᱨᱟᱲ ᱵᱷᱮᱰᱟᱢ ᱢᱮᱱ, ᱢᱟᱹᱱᱩ ᱜᱤᱫᱽᱨᱟᱹᱣᱟᱜ ᱠᱟᱛᱷᱟᱢ ᱢᱮᱱ, ᱩᱰᱟᱹᱜ ᱜᱟᱹᱰᱤᱭᱟᱜ ᱠᱟᱛᱷᱟᱢ ᱢᱮᱱ, ᱥᱮᱭᱟᱱ ᱛᱩᱭᱩᱣᱟᱜ ᱠᱟᱛᱷᱟᱢ ᱢᱮᱱ, ᱵᱷᱤᱨᱟᱹᱴ ᱦᱟᱹᱛᱤᱭᱟᱜ ᱠᱟᱛᱷᱟᱢ ᱢᱮᱱ, ᱛᱤᱱᱟᱹᱜ ᱪᱮᱦᱨᱟ ᱟᱹᱠᱤᱱ ᱱᱩᱨᱩᱢ ᱛᱮ ᱚᱱᱟ ᱠᱤᱱ ᱠᱟᱴ ᱨᱮᱭᱟᱜ ᱤᱭᱟᱹ ᱨᱮ ᱯᱟᱴᱟ ᱨᱮᱠᱤᱱ ᱵᱮᱱᱟᱣ ᱛᱮ ᱟᱨ ᱦᱟᱱᱟ ᱫᱷᱟᱲᱟᱯ ᱠᱚᱞ ᱨᱮᱠᱤᱱ ᱵᱟᱹᱭᱥᱟᱹᱣ ᱠᱟᱛᱮ ᱚᱱᱠᱟ ᱢᱟᱱᱮ ᱡᱟᱹᱛᱤ ᱥᱟᱶᱛᱟ ᱢᱟᱱᱮ ᱵᱮᱨᱮᱫ ᱞᱟᱹᱜᱤᱫ ᱥᱮ ᱞᱟᱦᱟᱭ ᱞᱟᱹᱜᱤᱫ ᱱᱚᱝᱠᱟ ᱦᱟᱦᱟᱲᱟ ᱩᱱᱠᱤᱱᱟᱜ ᱮᱱᱮᱢ ᱟᱨ ᱠᱟᱹᱢᱤ ᱛᱟᱦᱮᱸ ᱠᱟᱱ ᱛᱟᱭᱟ᱾ ᱟᱫᱚ ᱜᱚᱢᱠᱮ, ᱱᱤᱛᱚᱜ ᱡᱷᱟᱲᱠᱷᱚᱸᱰ ᱯᱚᱱᱚᱛ ᱨᱮ ᱥᱟᱱᱛᱟᱲᱤ ᱥᱟᱶᱦᱮᱫ ᱚᱠᱟ ᱞᱮᱠᱟ ᱵᱤᱱ ᱧᱮᱞᱮᱫᱼᱟ? ᱥᱟᱱᱛᱟᱲᱤ ᱥᱟᱶᱦᱮᱫ ᱫᱚ ᱱᱟᱦᱟᱜ ᱡᱟᱠ, ᱮᱱᱟᱝ ᱠᱷᱚᱱᱟᱜ ᱫᱚ ᱠᱟᱹᱴᱤᱡ ᱞᱟᱦᱟ ᱫᱚ ᱞᱟᱦᱟ ᱟᱠᱟᱱᱟ᱾ ᱱᱚᱜᱼᱚᱭ ᱟᱹᱰᱤ ᱠᱩᱨᱩᱢᱩᱴᱩ ᱠᱚᱛᱮ ᱥᱠᱩᱞ ᱠᱚᱞᱮᱡᱽ ᱠᱚᱨᱮ ᱦᱚᱸ ᱯᱟᱲᱦᱟᱣ ᱦᱩᱭᱩᱜ ᱠᱟᱱᱟ, ᱢᱮᱱᱠᱷᱟᱱ ᱫᱚ ᱦᱩᱭᱩᱜ ᱠᱟᱱᱟ, ᱨᱚᱲ ᱨᱮᱭᱟᱜ ᱤᱛᱟᱹ ᱢᱟ ᱚᱞ ᱠᱟᱱᱟ᱾ ᱟᱫᱚ ᱚᱱᱮ ᱡᱮ ᱦᱟᱸᱜ ᱵᱚᱱ ᱜᱟᱵᱟᱣ ᱟᱠᱟᱱ, ᱟᱵᱚ ᱨᱮᱠᱚ ᱛᱷᱟᱯᱚᱣ ᱟᱠᱟᱫ ᱵᱚᱱ ᱢᱮᱱ ᱟᱨ ᱠᱚ ᱤᱭᱟᱹ ᱟᱠᱟᱫ ᱵᱚᱱ, ᱚᱱᱮ ᱚᱱᱟ ᱫᱮᱵᱽᱱᱟᱜᱽᱨᱤ ᱛᱮᱜᱮ ᱚᱞ ᱯᱟᱲᱦᱟᱣ, ᱚᱱᱟ ᱫᱚ ᱟᱵᱚᱣᱟᱜ ᱯᱟᱹᱨᱥᱤ ᱞᱟᱹᱜᱤᱫ ᱛᱮᱫᱚ ᱡᱚᱛᱷᱟᱛ ᱪᱤᱠᱤ ᱫᱚ ᱵᱟᱝ ᱠᱟᱱᱟ᱾ ᱢᱟᱱᱮ ᱟᱵᱚᱣᱟᱜ ᱨᱚᱲ ᱡᱟᱦᱟᱸ ᱠᱚ ᱮᱱᱛᱮ ᱟᱲᱟᱝ ᱠᱚ ᱢᱮᱱᱟᱜᱼᱟ, ᱚᱱᱟ ᱫᱚ ᱵᱟᱭ ᱥᱟᱵ ᱨᱟᱠᱟᱵ ᱫᱟᱲᱮᱭᱟᱜ ᱠᱟᱱᱟ᱾ ᱟᱵᱚᱣᱟᱜ ᱨᱚᱲ ᱨᱮ ᱜᱟᱹᱦᱞᱟᱹ ᱟᱲᱟᱝ ᱢᱮᱱᱟᱜᱼᱟ, ᱢᱩ ᱛᱮᱭᱟᱜ ᱟᱲᱟᱝ ᱢᱮᱱᱟᱜᱼᱟ, ᱨᱟᱲᱟᱝ ᱟᱲᱟᱝ ᱢᱮᱱᱟᱜᱼᱟ, ᱡᱚᱛᱚ ᱠᱷᱚᱱᱟᱜ ᱟᱨᱚ ᱢᱟᱱᱮ ᱛᱟᱹᱠᱩ ᱟᱲᱟᱝ ᱛᱟᱵᱚᱱ ᱢᱮᱱᱟᱜᱼᱟ, ᱡᱟᱦᱟᱸ ᱫᱚ ᱤᱝᱞᱤᱥ ᱛᱮ ᱜᱞᱳᱴᱟᱞ ᱥᱴᱚᱯ ᱥᱟᱣᱩᱱᱰ ᱠᱚ ᱢᱮᱛᱟᱜ ᱠᱟᱱᱟ᱾ ᱢᱟ, ᱜᱚ, ᱨᱚ, ᱤ, ᱟ, ᱩ, ᱦᱮᱸ, ᱱᱚᱣᱟ ᱠᱚ ᱢᱮᱱᱟᱜᱼᱟ, ᱚᱱᱟ ᱠᱚ ᱵᱟᱝ ᱯᱩᱥᱴᱟᱹᱜᱼᱟ᱾ ᱱᱚᱣᱟ ᱫᱚ ᱱᱟᱹᱰᱨᱤ ᱨᱮ ᱴᱷᱟᱠᱮᱫ ᱠᱟᱛᱮ ᱜᱮ ᱚᱱᱟ ᱫᱚ ᱯᱩᱥᱴᱟᱹᱣᱚᱜᱼᱟ᱾ ᱢᱮᱱᱠᱷᱟᱱ ᱚᱱᱟ ᱠᱚᱫᱚ ᱵᱚᱲᱦᱮ ᱠᱟᱜᱼᱟ ᱠᱚ, ᱤᱝᱞᱤᱥ ᱛᱮ ᱦᱟᱱᱮ ᱨᱳᱢᱟᱱ ᱵᱚᱲᱦᱮ ᱛᱮᱠᱚ ᱞᱟᱫᱮᱭᱟᱵᱚᱱ ᱠᱟᱱᱟ᱾ ᱩᱱᱠᱩ ᱠᱚ CANDO ᱠᱚ ᱚᱞᱮᱜᱼᱟ, ᱪᱟᱸᱫᱚ, CANDO᱾ ᱢᱮᱱᱠᱷᱟᱱ ᱟᱵᱚ ᱫᱚ ᱚᱱᱟ ᱫᱚ ᱟᱨ ᱱᱟᱛᱮ ᱫᱚᱵᱚᱱ ᱯᱟᱲᱦᱟᱣᱟ, ᱠᱮᱱᱰᱩ ᱵᱚᱱ ᱯᱟᱲᱦᱟᱣᱮᱜᱼᱟ, CAN ᱠᱮᱱ, ᱟᱨ ᱱᱚᱰᱮ ᱰᱩ ᱵᱚᱱ ᱯᱟᱲᱦᱟᱣ ᱠᱟᱜᱼᱟ᱾ ᱟᱨ ᱱᱚᱣᱟ ᱪᱤᱠᱟᱹᱛᱮ ᱵᱚᱲᱦᱮ ᱛᱮ ᱱᱟᱛᱮᱭᱮᱜᱼᱟ ᱵᱚᱱ ᱪᱟᱸᱫᱚ ᱫᱚ? ᱛᱚ ᱚᱱᱠᱟ ᱟᱵᱚᱣᱟᱜ ᱯᱟᱹᱨᱥᱤ ᱜᱟᱲᱢᱟᱫᱚᱜ ᱨᱮᱭᱟᱜ ᱫᱚ ᱱᱚᱣᱟ ᱪᱤᱠᱤ ᱜᱮ ᱠᱟᱱᱟ᱾ ᱱᱚᱝᱠᱟ ᱜᱩᱨᱩ ᱜᱚᱢᱠᱮ ᱛᱤᱠᱤᱱ ᱟᱹᱰᱤ ᱥᱟᱫᱷᱟᱣ ᱠᱟᱛᱮ, ᱦᱮᱸ, ᱵᱚᱸᱜᱟ ᱵᱩᱨᱩ ᱵᱤᱫᱩ ᱪᱟᱸᱫᱟᱱ ᱛᱤᱠᱤᱱᱟᱜ, ᱱᱩᱠᱤᱱᱟᱜ ᱛᱷᱩᱢ ᱫᱟᱲᱮ ᱛᱮ ᱡᱟᱦᱟᱸ ᱠᱤᱱ ᱩᱰᱩᱠ ᱟᱠᱟᱫᱼᱟ, ᱮᱠᱫᱚᱢ ᱱᱚᱝᱠᱟᱱ ᱱᱤᱥᱴᱟᱹ ᱥᱟᱺᱦᱤᱡ, ᱯᱩᱥᱴᱟᱹᱣ ᱥᱟᱺᱦᱤᱡ ᱨᱟᱲᱟᱝ ᱟᱲᱟᱝ ᱛᱟᱨᱠᱚ ᱚᱰᱚᱠᱚᱜᱼᱟ᱾ ᱚᱱᱟ ᱫᱚ ᱟᱹᱰᱤ ᱢᱚᱡᱟ ᱯᱟᱲᱦᱟᱣ ᱡᱚᱝ ᱦᱚᱸ᱾ ᱟᱫᱚ ᱱᱤᱛᱚᱜ ᱞᱮ ᱧᱮᱞᱮᱜᱼᱟ, ᱯᱟᱲᱦᱟᱣ ᱠᱚᱦᱚᱸ ᱠᱟᱹᱴᱤᱡ ᱪᱩᱞᱩᱝ ᱦᱟᱱᱛᱮ ᱱᱟᱛᱮ ᱧᱚᱜ ᱟᱠᱟᱱᱟ᱾ ᱟᱫᱚ ᱜᱚᱢᱠᱮ, ᱱᱚᱣᱟ ᱨᱮᱱᱟᱜ ᱨᱟᱯᱟᱪᱟᱜ ᱫᱚ ᱡᱷᱟᱲᱠᱷᱚᱸᱰ ᱯᱚᱱᱚᱛ ᱨᱮᱜᱮ ᱯᱩᱭᱞᱩ ᱧᱮᱞᱚᱜᱚᱜᱼᱟ, ᱪᱮᱫᱟᱜ ᱥᱮ ᱱᱚᱰᱮ ᱜᱮ ᱱᱚᱝᱠᱟᱱᱟᱜ ᱪᱤᱛᱟᱹᱨ ᱧᱮᱞᱚᱜᱚᱜᱼᱟ, ᱡᱟᱦᱟᱸ ᱠᱤ ᱫᱮᱵᱽᱱᱟᱜᱽᱨᱤ ᱛᱮ ᱪᱮ ᱵᱟᱝᱠᱷᱟᱱ ᱨᱳᱢᱟᱱ ᱛᱮ ᱨᱟᱯᱟᱪᱟᱜ ᱧᱮᱞᱚᱜᱚᱜᱼᱟ᱾ ᱟᱭᱢᱟ ᱡᱟᱭᱜᱟ ᱨᱮ ᱚᱞᱪᱤᱠᱤ ᱪᱟᱹᱞᱩᱜ ᱠᱟᱱᱟ, ᱮᱱᱠᱷᱟᱱ ᱱᱚᱣᱟ ᱨᱮᱱᱟᱜ ᱵᱷᱮᱯᱮᱜᱮᱫ ᱪᱮ ᱨᱟᱯᱟᱪᱟᱜ ᱫᱚ ᱵᱟᱝ ᱧᱮᱞᱚᱜᱼᱟ᱾ ᱡᱷᱟᱲᱠᱷᱚᱸᱰ ᱨᱮ ᱪᱮᱫᱟᱜ ᱧᱮᱞᱚᱜᱚᱜᱼᱟ? ᱟᱫᱚ ᱠᱟᱹᱢᱤ ᱛᱮᱜᱮ ᱵᱚᱱ ᱱᱚᱣᱟ ᱠᱚᱫᱚ ᱵᱚᱱ ᱥᱟᱦᱟᱭᱟ, ᱦᱮᱸ ᱥᱮ? ᱠᱟᱹᱢᱤ ᱛᱮᱜᱮ ᱵᱚᱱ ᱥᱟᱦᱟᱭᱟ᱾ ᱠᱟᱹᱢᱤ ᱠᱟᱹᱢᱤ ᱛᱮᱜᱮ ᱟᱡ ᱛᱮᱜᱮ ᱱᱟᱦᱟᱜ ᱡᱟᱦᱟᱸ ᱦᱤᱞᱳᱜ ᱦᱚᱲᱟᱜ ᱢᱚᱱᱮ ᱡᱤᱣᱤ ᱨᱮ ᱚᱱᱟ ᱠᱚ ᱟᱸᱜᱚᱪᱟᱠᱚ, ᱵᱩᱡᱷᱟᱹᱣ ᱛᱤᱭᱩᱜᱟᱠᱚ ᱡᱮ ᱚᱠᱟ ᱫᱚ ᱡᱚᱛᱷᱟᱛ ᱠᱟᱱᱟ᱾ ᱟᱠᱚ ᱟᱠᱚ ᱛᱮᱢᱟ ᱵᱟᱝᱟ, ᱡᱚᱛᱚ ᱦᱚᱲ ᱜᱮᱠᱚ ᱢᱮᱱᱮᱜᱼᱟ, ᱱᱚᱣᱟ ᱜᱮ ᱥᱚᱨᱮᱥᱟ᱾ ᱡᱚᱛᱚ ᱦᱚᱲ ᱜᱮ ᱪᱚᱴ ᱠᱚ ᱠᱚᱭᱚᱜᱮᱜᱼᱟ ᱡᱮ ᱵᱟᱝᱟ ᱤᱧᱟᱹᱜ ᱨᱟᱪᱟ ᱠᱷᱚᱱᱟᱜ ᱮ ᱠᱚᱭᱚᱜᱮᱜᱼᱟ, ᱵᱟᱝᱟ ᱤᱧᱟᱹᱜ ᱥᱚᱡᱷᱮ ᱨᱮᱜᱮ ᱪᱟᱸᱫᱚ ᱵᱚᱸᱜᱟ ᱫᱚ ᱢᱮᱱᱟᱭᱟ, ᱚᱱᱠᱟ ᱵᱟᱭ ᱦᱩᱭ ᱫᱟᱲᱮᱭᱟᱜᱼᱟ, ᱦᱮᱸ ᱥᱮ? ᱟᱫᱚ ᱚᱱᱠᱟ ᱜᱮ ᱡᱟᱦᱟᱸ ᱦᱤᱞᱳᱜ ᱥᱟᱹᱨᱤ ᱛᱮᱫ ᱠᱚ ᱵᱟᱰᱟᱭ ᱛᱤᱭᱳᱜᱟ ᱟᱨ ᱥᱟᱹᱨᱤ ᱛᱮᱫ ᱩᱱᱠᱩ ᱜᱤᱫᱽᱨᱟᱹ ᱦᱚᱸᱵᱚᱱ ᱪᱟᱞ ᱫᱟᱲᱮᱭᱟᱠᱚᱣᱟ, ᱮᱱᱠᱷᱟᱱ ᱟᱠᱚ ᱛᱮᱜᱮ ᱚᱱᱟ ᱫᱚ ᱱᱟᱦᱟᱜ ᱠᱚ ᱥᱟᱦᱟᱭᱟ ᱟᱨ ᱚᱱᱟ ᱠᱚ ᱵᱟᱪᱷᱟᱣ ᱛᱩᱫᱟ᱾ ᱟᱨ ᱜᱚᱢᱠᱮ, ᱟᱹᱵᱤᱱᱟᱜ ᱟᱭᱢᱟ ᱯᱚᱛᱚᱵ ᱯᱟᱛᱷᱟᱢ ᱱᱚᱝᱠᱟᱱᱟᱜ ᱛᱮᱦᱮᱧ ᱯᱩᱛᱷᱤ ᱠᱚ ᱧᱮᱞᱚᱜᱚᱜᱼᱟ᱾ ᱛᱮᱦᱮᱧ ᱟᱹᱵᱤᱱ ᱚᱠᱟ ᱥᱟᱞ ᱠᱷᱚᱱ ᱯᱩᱛᱷᱤ ᱵᱤᱱ ᱚᱞ ᱵᱤᱱ ᱟᱨᱟᱢᱵᱚ ᱟᱠᱟᱫ ᱪᱮ ᱟᱨ ᱛᱤᱱᱟᱹᱜ ᱯᱩᱛᱷᱤ ᱵᱤᱱ ᱚᱞ ᱟᱠᱟᱫ? ᱤᱧ ᱫᱚ ᱮᱠᱴᱤᱵᱷ ᱱᱚᱝᱠᱟ ᱫᱚ ᱧᱮᱞ ᱢᱮ, ᱜᱩᱨᱩ ᱜᱚᱢᱠᱮ ᱥᱟᱞᱟᱜ ᱤᱧᱟᱹᱜ ᱯᱳᱭᱞᱳ ᱧᱟᱯᱟᱢ ᱫᱚ ᱤᱧ ᱚᱱᱟ ᱠᱞᱟᱥ 5 ᱨᱤᱧ ᱚᱞᱚᱜᱼᱟ᱾ ᱩᱱ ᱡᱚᱠᱷᱚᱱ ᱜᱩᱨᱩ ᱜᱚᱢᱠᱮ ᱫᱟᱬᱟ ᱫᱟᱬᱟ ᱛᱮ ᱪᱟᱹᱠᱩᱞᱤᱭᱟᱹᱭ ᱥᱮᱴᱮᱨ ᱞᱮᱱᱟ ᱟᱨ ᱫᱤᱜᱷᱤ ᱟᱹᱛᱩ ᱨᱮ, ᱚᱱᱟ ᱫᱤᱜᱷᱤ ᱟᱹᱛᱩ ᱨᱮ ᱩᱱ ᱫᱚ ᱢᱤᱫᱴᱟᱝ ᱵᱤᱫᱩ ᱪᱟᱸᱫᱟᱱ ᱟᱡᱟᱜ ᱚᱞ ᱯᱩᱛᱷᱤ ᱨᱮᱭᱟᱜ ᱜᱟᱭᱟᱱ ᱠᱚ ᱜᱟᱭᱟᱱᱮᱫ ᱛᱟᱦᱮᱸᱫ, ᱚᱱᱟᱛᱮ ᱚᱸᱰᱮ ᱥᱮᱴᱮᱨ ᱞᱮᱱᱟ᱾ ᱟᱫᱚ ᱟᱞᱮ ᱯᱩᱱᱭᱟᱹ ᱟᱞᱮ ᱟᱹᱛᱩ ᱢᱟᱹᱠᱲᱤ ᱨᱤᱱ ᱞᱮ ᱚᱞᱚᱜ ᱛᱟᱦᱮᱸᱫ ᱚᱸᱰᱮ ᱤᱭᱟᱹᱨᱮ, ᱪᱟᱹᱠᱩᱞᱤᱭᱟᱹ ᱨᱮ᱾ ᱟᱫᱚ ᱨᱩᱣᱟᱹᱲ ᱠᱟᱱ ᱡᱚᱦᱚᱜ ᱞᱮ, ᱥᱠᱩᱞ ᱠᱷᱚᱱᱟᱜ ᱪᱷᱩᱴᱤ ᱠᱟᱛᱮ, ᱟᱫᱚ ᱩᱱ ᱡᱚᱠᱷᱚᱱ ᱟᱹᱰᱤ ᱜᱷᱟᱹᱲᱤᱡ ᱚᱱᱟ ᱠᱩᱞᱦᱤ ᱢᱩᱪᱟᱹᱫ ᱞᱮ ᱟᱸᱡᱚᱢᱮ, ᱢᱤᱫᱴᱟᱝ ᱠᱩᱭᱞᱤ ᱪᱮᱬᱮ ᱱᱚᱝᱠᱟ ᱴᱩᱦᱩᱭ ᱴᱩᱦᱩᱭ ᱟᱹᱰᱤ ᱜᱷᱟᱹᱲᱤᱡ ᱮ ᱨᱟᱜᱮᱫ ᱫᱚᱭ᱾ ᱦᱮᱸ, ᱟᱫᱚ ᱞᱮ ᱢᱮᱱᱟ, "ᱚᱛᱮᱭᱟ, ᱚᱠᱟᱨᱮ ᱟᱹᱰᱤ ᱜᱷᱟᱹᱲᱤᱡ ᱨᱟᱜᱮᱫ ᱫᱚᱭ, ᱱᱩᱭ ᱫᱚ ᱨᱟᱜ ᱛᱮᱦᱚᱸ ᱵᱟᱭ ᱞᱟᱸᱜᱟᱜ ᱠᱟᱱ ᱫᱚ?" ᱮᱱᱠᱷᱟᱱ ᱫᱚ ᱪᱤᱠᱟᱹᱜᱼᱟ, ᱟᱫᱚ ᱢᱤᱫᱴᱟᱝ ᱟᱭᱳ ᱦᱚᱲᱮ ᱢᱮᱱᱮᱜᱼᱟ, ᱵᱩᱰᱷᱤ ᱮᱨᱟᱭ ᱢᱮᱱᱟ, "ᱮ ᱵᱟᱹᱵᱩ, ᱚᱱᱛᱮ ᱨᱮ ᱢᱤᱫᱴᱟᱝ ᱦᱚᱲᱮ ᱦᱮᱡ ᱟᱠᱟᱱᱟ, ᱢᱤᱫᱴᱟᱝ ᱱᱚᱝᱠᱟᱱ ᱦᱚᱲ, ᱟᱫᱚ ᱩᱱᱤ ᱟᱨ ᱢᱤᱫᱴᱟᱝ ᱠᱚᱝᱠᱟᱭ ᱦᱮᱡ ᱟᱠᱟᱱᱟ, ᱟᱫᱚ ᱩᱱᱤ ᱠᱚᱝᱠᱟ ᱜᱮ ᱚᱱᱠᱟᱭ ᱟᱲᱟᱝᱮᱜᱼᱟ᱾" ᱦᱮᱸ, ᱟᱫᱚ ᱥᱟᱹᱨᱤ ᱜᱮᱞᱮ ᱧᱮᱞᱟ, ᱪᱚᱞᱚ ᱥᱮᱵᱚᱱ ᱧᱮᱞᱮᱭᱟ᱾ ᱧᱮᱞᱮᱭᱟᱭ ᱢᱟᱹᱡᱷᱤ ᱠᱚᱣᱟᱜ ᱵᱷᱤᱛ ᱨᱮ ᱟᱹᱰᱤ ᱢᱚᱡᱽ ᱮ ᱚᱞ ᱟᱠᱟᱜᱼᱟ, ᱢᱤᱫᱴᱟᱝ ᱨᱚᱦᱚᱲ ᱫᱟᱨᱮ ᱨᱮ ᱢᱤᱨᱩ ᱪᱮᱬᱮ ᱟᱵ ᱟᱠᱟᱱ ᱛᱮ ᱫᱟᱭᱟ ᱜᱮ, ᱦᱮᱸ, ᱟᱨ ᱢᱤᱫᱴᱟᱝ ᱫᱚ ᱵᱟᱦᱟ ᱫᱟᱨᱮ ᱢᱤᱫ ᱫᱷᱟᱨᱮ ᱨᱮᱫᱚ, ᱟᱨ ᱛᱟᱞᱟ ᱨᱮᱫᱚ ᱚᱞ ᱪᱤᱠᱤ, ᱚᱱᱟ ᱪᱤᱠᱤ ᱪᱤᱭᱟᱹ ᱠᱚᱭ ᱚᱞ ᱟᱠᱟᱜᱼᱟ, ᱚ, ᱛ, ᱝ ᱚᱞ ᱠᱚ᱾ ᱟᱨ ᱱᱟᱣᱟ ᱫᱷᱟᱨᱮ ᱨᱚᱦᱚᱲ ᱫᱟᱨᱮ ᱞᱟᱛᱟᱨ ᱨᱮᱫᱚ ᱮᱠᱫᱚᱢ ᱢᱤᱫᱴᱟᱝ ᱥᱮᱨᱮᱧ ᱮ ᱚᱞ ᱟᱠᱟᱜᱼᱟ, ᱟᱨ ᱚᱱᱟ ᱵᱟᱦᱟ ᱫᱟᱨᱮ ᱞᱟᱛᱟᱨ ᱨᱮᱦᱚᱸ, "ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜ ᱫᱟᱫᱟ ᱫᱟᱭᱟ ᱦᱟᱹᱭᱟᱹ ᱜᱮ᱾" ᱦᱮᱸ, ᱜᱩᱡᱩᱜ ᱠᱟᱱᱟ ᱵᱚ ᱡᱟᱹᱛᱤ ᱫᱷᱚᱨᱚᱢ᱾ ᱚᱱᱟ ᱟᱹᱰᱤ ᱢᱚᱡᱽ ᱜᱮ᱾ ᱱᱤᱛ ᱦᱚᱸ ᱩᱭᱦᱟᱹᱨ ᱞᱮᱠᱷᱟᱱ ᱪᱮᱫ ᱞᱮᱠᱟᱱᱟᱜ ᱟᱡᱟᱜ ᱚᱞᱮᱢ ᱧᱮᱞ ᱞᱮᱠᱷᱟᱱ ᱢᱚᱱᱮ ᱦᱩᱭᱩᱜᱼᱟ ᱚᱱᱟ ᱥᱮᱨᱮᱧ ᱜᱮ ᱮᱱᱛᱮ ᱚᱸᱰᱮ ᱠᱷᱚᱱᱟᱜ ᱛᱟᱨᱠᱚ ᱛᱟᱨᱥᱮ ᱩᱰᱩᱠᱚᱜ ᱠᱟᱱ ᱪᱚ᱾ ᱟᱵᱚ ᱟᱠᱷᱲᱟ ᱵᱟᱦᱟ ᱫᱟᱨᱮ ᱡᱚᱛᱚᱱ ᱜᱮᱭᱟᱵᱚᱱ, ᱦᱮᱸ, ᱟᱠᱷᱲᱟᱭ ᱥᱚᱵᱷᱟᱭᱟ᱾ ᱱᱚᱣᱟ ᱫᱚ ᱚᱠᱟᱨᱮ ᱚᱞ ᱞᱮᱜᱼᱟᱭ? ᱚᱱᱟ ᱫᱚ ᱫᱤᱜᱷᱤ ᱟᱹᱛᱩ ᱨᱮᱭᱟᱜ, ᱚᱱᱟ 1965 ᱨᱮ ᱚᱞ ᱞᱟᱜᱼᱟᱭ᱾ ᱩᱱ ᱫᱚ ᱱᱚᱣᱟ ᱡᱷᱟᱲᱠᱷᱚᱸᱰ ᱟᱥᱮᱠᱟ ᱦᱚᱸ ᱟᱹᱣᱨᱤ ᱵᱮᱨᱮᱫᱚᱜᱼᱟ, ᱚᱱᱟ ᱥᱮᱢᱞᱮᱫ᱾ ᱦᱮᱸ ᱥᱮ? ᱟᱹᱵᱤᱱᱟᱜ ᱯᱚᱛᱚᱵ ᱯᱩᱛᱷᱤ ᱠᱚ ᱛᱤᱱᱟᱹᱜ ᱚᱞ ᱥᱚᱫᱚᱨ ᱟᱠᱟᱫ ᱵᱤᱱ ᱱᱤᱛᱚᱜ? 12 ᱜᱚᱴᱟᱝ ᱜᱟᱱ ᱥᱚᱫᱚᱨ ᱟᱠᱟᱱᱟ᱾ ᱚᱱᱟ ᱢᱩᱫᱽ ᱠᱷᱚᱱ ᱚᱠᱟ ᱯᱩᱛᱷᱤ ᱯᱟᱛᱷᱟᱢ ᱠᱚ ᱟᱭᱢᱟ ᱤᱭᱩᱱᱤᱵᱷᱟᱨᱥᱤᱴᱤ ᱠᱚᱞᱮᱡᱽ ᱠᱚᱨᱮ ᱚᱠᱟ ᱠᱚ ᱚᱞᱚᱜ ᱠᱟᱱᱟ? ᱱᱤᱛᱚᱜ ᱤᱭᱟᱹ ᱛᱟᱦᱮᱸ ᱠᱟᱱᱟ, ᱚᱱᱟᱨᱥ ᱨᱮ ᱱᱚᱣᱟ ᱤᱭᱟᱹ ᱨᱮ ᱨᱟᱸᱪᱤ ᱤᱭᱩᱱᱤᱵᱷᱟᱨᱥᱤᱴᱤ ᱨᱮ ᱢᱤᱫᱴᱟᱝ ᱤᱧ ᱚᱞ ᱞᱟᱜᱼᱟ, ᱤᱭᱟᱹ ᱜᱟᱢᱟᱢ ᱵᱟᱦᱟ ᱠᱩᱸᱣᱟᱨ ᱟᱨ ᱥᱟᱱᱛᱟᱲᱤ ᱜᱟᱭᱟᱱ ᱨᱮᱭᱟᱜ ᱠᱟᱛᱷᱟ ᱟᱨ ᱦᱚᱲ ᱠᱟᱹᱦᱱᱤ᱾ ᱟᱫᱚ ᱱᱤᱛᱚᱜ ᱠᱚᱞᱦᱟᱱ ᱤᱭᱩᱱᱤᱵᱷᱟᱨᱥᱤᱴᱤ ᱦᱩᱭᱮᱱ ᱠᱷᱟᱱ ᱠᱚᱞᱦᱟᱱ ᱤᱭᱩᱱᱤᱵᱷᱟᱨᱥᱤᱴᱤ ᱨᱮᱫᱚ ᱱᱤᱛᱚᱜ ᱦᱚᱲ ᱟᱨ ᱦᱚᱲ ᱠᱟᱹᱦᱱᱤ᱾ ᱟᱨ ᱢᱤᱫᱴᱟᱝ ᱦᱟᱦᱟᱲᱟ ᱠᱟᱛᱷᱟ, ᱚᱱᱟ ᱢᱟᱲᱟᱝ ᱤᱧ ᱫᱚ ᱥᱟᱦᱤᱛᱛᱚ ᱮᱠᱟᱰᱮᱢᱤ ᱨᱮᱦᱚᱸ ᱯᱳᱭᱞᱳ ᱛᱮ ᱥᱚᱦᱮᱫ ᱤᱧ ᱛᱟᱦᱮᱸ ᱠᱟᱱᱟ᱾ ᱟᱫᱚ ᱢᱤᱫ ᱫᱷᱟᱣ ᱟᱞᱮᱭᱟᱜ ᱠᱟᱹᱢᱤ ᱦᱚᱨᱟ ᱟᱥᱟᱢ ᱨᱮ ᱱᱚᱣᱟ ᱡᱳᱲᱦᱟᱴ ᱮᱨᱳᱰᱨᱟᱢ ᱨᱮ ᱯᱷᱮᱰ ᱠᱟᱛᱮ, ᱟᱬᱜᱚ ᱠᱟᱛᱮ ᱟᱞᱮ ᱞᱮ ᱪᱟᱞᱟᱜ ᱠᱟᱱ ᱛᱟᱦᱮᱸᱫ ᱫᱤᱥᱯᱩᱨ᱾ ᱟᱫᱚ ᱩᱱ ᱡᱚᱠᱷᱚᱱ ᱚᱱᱟ ᱨᱟᱝᱜᱟᱞᱤᱴᱤ ᱢᱮᱱᱛᱮ ᱢᱤᱫᱴᱟᱝ ᱡᱟᱭᱜᱟ, ᱚᱱᱟ ᱵᱨᱚᱦᱢᱚᱯᱩᱛᱨᱚ ᱱᱟᱹᱭ ᱫᱷᱟᱨᱮ ᱥᱟᱱᱛᱟᱲ ᱟᱹᱛᱩ, ᱚᱸᱰᱮ ᱠᱚ ᱫᱟᱨᱟᱢᱮᱫ ᱞᱮᱭᱟ ᱟᱨ ᱚᱸᱰᱮ ᱠᱚ ᱡᱟᱸᱜᱟ ᱫᱟᱜ᱾ ᱟᱫᱚ ᱩᱱ ᱡᱚᱠᱷᱚᱱ ᱢᱤᱫᱴᱟᱝ ᱦᱚᱲ ᱥᱟᱞᱟᱜ ᱤᱧ ᱠᱚ ᱜᱟᱯᱟᱞᱢᱟᱨᱟᱜ ᱠᱟᱱᱟ, ᱦᱟᱲᱟᱢ ᱦᱚᱲ ᱥᱟᱞᱟᱜ, ᱚᱠᱟ ᱠᱚᱨᱮᱱ ᱠᱟᱱᱟ ᱯᱮ? ᱚᱠᱚᱭ ᱫᱚᱠᱚ ᱞᱟᱹᱭᱟ ᱟᱞᱮ ᱫᱚ, ᱚᱠᱚᱭ ᱫᱚᱠᱚ ᱞᱟᱹᱭᱟ ᱵᱟᱝᱟ ᱟᱞᱮ ᱫᱚ ᱜᱤᱨᱤᱰᱤ, ᱚᱠᱚᱭ ᱫᱚ ᱫᱩᱢᱠᱟ ᱠᱷᱚᱱᱟᱜ, ᱪᱮᱫ ᱞᱮᱠᱟ ᱛᱮᱯᱮ ᱦᱮᱡ ᱠᱟᱱ ᱛᱮ? ᱦᱮᱸ, ᱵᱟᱝᱟ ᱟᱞᱮ ᱫᱚ ᱪᱟ ᱵᱟᱜᱟᱱ ᱨᱮ ᱠᱟᱹᱢᱤ ᱠᱚ, ᱟᱫᱚ ᱵᱟᱯᱮ ᱨᱩᱣᱟᱹᱲ ᱫᱟᱲᱮᱭᱟᱜᱼᱟ? ᱵᱟᱝ, ᱟᱞᱮ ᱱᱚᱝᱠᱟᱱᱟᱜ ᱢᱤᱫᱴᱟᱝ ᱢᱟᱱᱮ ᱛᱤ ᱨᱮ ᱴᱷᱟᱯ ᱞᱮᱭᱟ ᱠᱚ, ᱢᱟᱱᱮ ᱮᱠᱫᱚᱢ ᱚᱱᱟ ᱠᱚ ᱥᱤᱠᱟᱹ ᱞᱮᱠᱟ ᱠᱚ ᱤᱭᱟᱹ ᱞᱮᱫᱼᱟ, ᱜᱤᱨᱢᱤᱴ, ᱢᱟᱱᱮ ᱚᱱᱟ ᱞᱮᱠᱟᱱ ᱨᱮᱞ ᱜᱟᱹᱰᱤ ᱨᱮᱦᱚᱸ ᱵᱟᱠᱚ ᱫᱮᱡ ᱞᱮᱭᱟ, ᱵᱚᱥ ᱨᱮᱦᱚᱸ᱾ ᱟᱫᱚ ᱚᱱᱠᱟ ᱛᱮᱜᱮ ᱟᱞᱮ ᱞᱮ ᱛᱟᱦᱮᱸᱭᱮᱱᱟ᱾ ᱟᱫᱚ ᱢᱤᱫ ᱥᱮᱨᱢᱟ ᱱᱚᱝᱠᱟ ᱦᱩᱭ ᱠᱟᱱᱟ, ᱢᱤᱫᱴᱟᱝ ᱠᱚᱝᱠᱟ ᱦᱚᱲ ᱟᱨ ᱢᱤᱫᱴᱟᱝ ᱯᱷᱮᱰ ᱥᱟᱺᱦᱤᱡ ᱞᱟᱹᱭᱮᱫᱼᱟᱭ, ᱵᱷᱚᱸᱡᱽ ᱠᱷᱚᱱᱤᱧ ᱦᱮᱡ ᱟᱠᱟᱱ᱾ ᱟᱫᱚ ᱵᱷᱤᱛ ᱠᱚᱨᱮ ᱚᱞ ᱵᱟᱲᱟᱭᱮᱫᱼᱟᱭ᱾ ᱟᱫᱚᱭ ᱢᱮᱱᱮᱫᱼᱟ, ᱱᱚᱣᱟ ᱜᱮ ᱟᱵᱚᱣᱟᱜ ᱚᱞ ᱠᱟᱱᱟ, ᱦᱮᱸ ᱥᱮ᱾ ᱟᱫᱚ ᱩᱱᱨᱤᱧ ᱧᱮᱞ ᱞᱮᱫᱮᱭᱟ, ᱯᱷᱮᱰ ᱥᱟᱺᱦᱤᱡ, ᱮᱥᱮᱞ ᱥᱟᱺᱦᱤᱡ ᱦᱚᱲ ᱠᱟᱱᱟᱭ᱾ ᱟᱫᱚᱭ ᱞᱟᱹᱭᱮᱫᱼᱟ, ᱨᱟᱹᱜᱷᱩ ᱢᱩᱨᱢᱩ ᱛᱤᱧ ᱧᱩᱛᱩᱢ, ᱟᱨ ᱦᱟᱹᱱᱤᱭᱟᱜ ᱧᱩᱛᱩᱢ ᱫᱚ ᱚᱸᱰᱮ ᱥᱟᱹᱫᱷᱩ ᱥᱟᱹᱢᱩᱭ ᱞᱟᱹᱭᱮᱫᱼᱟ, ᱥᱟᱹᱢᱩ ᱢᱩᱨᱢᱩ ᱠᱟᱱᱟ᱾ ᱟᱫᱚ ᱚᱱᱠᱟ ᱱᱚᱣᱟ, ᱟᱫᱚ ᱤᱧᱟᱹᱜ ᱢᱤᱫᱴᱟᱝ ᱱᱟᱣᱟ ᱟᱹᱭᱠᱟᱹᱣ ᱥᱮ ᱮᱠᱥᱯᱤᱨᱤᱭᱮᱱᱥ ᱦᱩᱭᱮᱱ ᱛᱤᱧᱟᱹ᱾ ᱟᱫᱚ ᱞᱟᱠᱪᱟᱨ ᱥᱮᱨᱮᱧ ᱨᱮ ᱡᱟᱦᱟᱸᱭ ᱚᱞ ᱟᱠᱟᱜᱼᱟ, ᱦᱮᱸ, ᱵᱷᱟᱨᱚᱛ ᱫᱤᱥᱚᱢ ᱛᱟᱞᱟᱨᱮ ᱟᱵᱚ ᱢᱮᱱᱟᱜ ᱵᱚᱱ ᱫᱟᱫᱟ ᱟᱹᱰᱤ ᱥᱟᱸᱜᱮ ᱜᱮ, ᱟᱥᱟᱢ ᱠᱷᱚᱱᱟᱜ ᱮᱦᱚᱵ ᱠᱟᱛᱮ ᱵᱤᱦᱟᱨ ᱵᱮᱝᱜᱚᱞ ᱥᱮᱫ ᱛᱮ ᱩᱲᱤᱥᱥᱟ ᱫᱷᱟᱹᱵᱤᱡ ᱫᱟᱫᱟ ᱢᱤᱫ ᱞᱮᱛᱟᱲ ᱜᱮ᱾ ᱟᱫᱚ ᱤᱧ ᱫᱩᱧ ᱢᱮᱱᱮᱫᱟ, ᱰᱟᱸᱰ ᱵᱚᱥ ᱨᱮᱜᱮ ᱫᱩᱲᱩᱵ ᱠᱟᱛᱮ ᱯᱟᱥᱮᱡ ᱱᱚᱣᱟ ᱥᱮᱨᱮᱧ ᱫᱚᱭ ᱚᱞ ᱟᱠᱟᱫ᱾ ᱢᱮᱱᱠᱷᱟᱱ ᱚᱸᱰᱮ ᱤᱧ ᱥᱮᱱ ᱠᱟᱛᱮᱧ ᱵᱟᱰᱟᱭ ᱠᱮᱜᱼᱟ ᱡᱮ ᱟᱡ ᱚᱸᱰᱮ ᱦᱚᱸᱭ ᱥᱮᱴᱮᱨ ᱟᱠᱟᱱᱟ᱾ ᱱᱤᱛᱚᱜ ᱟᱵᱚᱣᱟᱜ ᱱᱩᱱᱟᱹᱜ ᱠᱚᱢᱤᱭᱩᱱᱤᱠᱮᱥᱚᱱ ᱨᱮᱭᱟᱜ ᱰᱮᱵᱷᱞᱚᱯ ᱦᱩᱭᱱᱟ, ᱚᱠᱚᱭ ᱫᱚ ᱩᱰᱟᱹᱜ ᱜᱟᱹᱰᱤ ᱛᱮᱵᱚᱱ ᱫᱟᱬᱟᱱ ᱠᱟᱱᱟ, ᱵᱟᱥ ᱴᱨᱮᱱ ᱛᱮ, ᱢᱮᱱᱠᱷᱟᱱ ᱟᱵᱚ ᱪᱤᱠᱟᱹᱭᱟ ᱵᱟᱵᱚᱱ ᱫᱟᱬᱟ ᱥᱮᱴᱮᱨ ᱫᱟᱲᱮᱭᱟᱜ ᱠᱟᱱᱟ᱾ ᱢᱮᱱᱠᱷᱟᱱ ᱪᱤᱠᱟᱹ ᱞᱮᱠᱟᱛᱮ ᱩᱱᱠᱤᱱ ᱚᱸᱰᱮ ᱠᱤᱱ ᱥᱮᱴᱮᱨ ᱠᱟᱛᱮ ᱪᱤᱠᱤ ᱠᱤᱱ ᱯᱟᱥᱱᱟᱣ ᱟᱠᱟᱫ? ᱱᱩᱠᱤᱱᱟᱜ ᱠᱟᱹᱢᱤ ᱱᱚᱜᱼᱚ ᱱᱚᱝᱠᱟ ᱟᱹᱰᱤ ᱦᱟᱦᱟᱲᱟ ᱜᱮᱭᱟ᱾ ᱟᱫᱚ ᱜᱚᱢᱠᱮ, ᱱᱤᱛᱚᱜ ᱡᱟᱦᱟᱸ ᱡᱟᱭᱜᱟ ᱨᱮ ᱢᱮᱱᱟᱜ ᱵᱤᱱᱟ, ᱡᱟᱦᱟᱸ ᱡᱟᱭᱜᱟ ᱨᱮ ᱟᱹᱵᱤᱱᱟᱜ ᱠᱟᱛᱷᱟ ᱵᱚᱱ ᱦᱟᱛᱟᱣᱮᱫ ᱛᱟᱦᱮᱱ, ᱡᱟᱦᱟᱸ ᱥᱟᱱᱟᱢ ᱫᱤᱥᱚᱢ ᱦᱚᱲ ᱠᱚ ᱡᱟᱦᱟᱸ ᱵᱟᱞᱮ ᱥᱟᱠᱟᱢ ᱱᱤᱭᱩᱡᱽ ᱨᱮ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱱ, ᱛᱮᱦᱮᱧ ᱡᱟᱦᱟᱸ ᱡᱟᱭᱜᱟ ᱨᱮ ᱢᱮᱱᱟᱜ ᱵᱚᱱᱟ, ᱱᱚᱰᱮ ᱪᱮᱫ ᱞᱮᱠᱟᱱᱟᱜ ᱯᱨᱳᱜᱨᱟᱢ ᱥᱟᱯᱲᱟᱣ ᱞᱮᱱᱟ ᱥᱮ ᱪᱮᱫ ᱠᱚ ᱛᱮᱦᱮᱧ ᱜᱟᱞᱚᱪ ᱵᱟᱝᱟ, ᱛᱟᱦᱮᱸ ᱠᱟᱱᱟ? ᱱᱚᱰᱮ ᱟᱡ ᱛᱟᱦᱮᱱ ᱡᱚᱠᱷᱚᱱ ᱢᱤᱫ ᱫᱷᱟᱣ 69-70 ᱨᱮ ᱢᱤᱫᱴᱟᱝ ᱟᱡ ᱡᱤᱣᱤᱫ ᱮ ᱛᱟᱦᱮᱸ ᱠᱟᱱ ᱡᱚᱠᱷᱚᱱ ᱱᱚᱰᱮᱱᱟᱜ ᱥᱮᱢᱤᱱᱟᱨ ᱦᱩᱭ ᱞᱮᱱᱟ, ᱩᱱ ᱡᱚᱠᱷᱚᱱ ᱦᱚᱸ ᱤᱧ ᱫᱚᱥᱟᱨ ᱩᱱᱤ ᱥᱟᱞᱟᱜ ᱱᱚᱰᱮ, ᱟᱨ ᱱᱚᱰᱮ ᱤᱧ ᱦᱚᱸ ᱰᱷᱮᱨ ᱫᱤᱱ ᱫᱚ ᱵᱟᱹᱧ ᱦᱮᱡ ᱫᱟᱲᱮᱭᱟᱫᱟ᱾ ᱚᱲᱟᱜ ᱨᱮ ᱵᱟᱹᱲᱤᱡ ᱠᱚ ᱨᱩᱦᱤᱫ ᱠᱤᱫᱤᱧᱟ᱾ ᱪᱮᱫ ᱞᱟᱹᱜᱤᱫ ᱠᱚ ᱨᱩᱦᱤᱫ ᱠᱤᱫᱤᱧᱟ? ᱢᱟᱱᱮ ᱚᱠᱟᱢ ᱪᱮᱫᱮᱜᱼᱟ ᱚᱱᱟ ᱵᱟᱢ ᱫᱟᱲᱮᱭᱟᱜ ᱠᱟᱱᱟ, ᱟᱨ ᱱᱚᱣᱟ ᱫᱚ ᱪᱮᱫ ᱦᱩᱭᱩᱜᱼᱟ? ᱱᱚᱣᱟ ᱚᱞ ᱠᱟᱛᱮ ᱪᱮᱫ ᱦᱩᱭᱩᱜ ᱛᱟᱢᱟ? ᱟᱫᱚ ᱛᱟᱭᱚᱢ ᱛᱮ ᱱᱤᱛᱚᱜ ᱤᱧ ᱵᱟᱰᱟᱭ ᱧᱟᱢ ᱠᱮᱜᱼᱟ ᱥᱟᱹᱨᱤᱜᱮ ᱱᱚᱣᱟ ᱪᱮᱫ ᱜᱮ ᱦᱩᱭᱩᱜᱼᱟ᱾ ᱟᱫᱚ ᱱᱚᱜᱼᱚ ᱱᱚᱝᱠᱟᱱ ᱠᱟᱛᱷᱟ ᱠᱟᱱᱟ᱾ ᱟᱫᱚ ᱱᱚᱜᱼᱚ ᱱᱚᱝᱠᱟ ᱱᱚᱜᱼᱚᱭ ᱫᱚᱥᱟᱨᱟᱜ ᱱᱟᱦᱟᱜ ᱱᱚᱜᱼᱚᱭ ᱱᱚᱝᱠᱟᱱ ᱥᱮᱱᱮᱞᱮᱫ ᱱᱚᱣᱟ ᱮᱥᱮᱠᱟ ᱯᱟᱦᱴᱟ ᱠᱷᱚᱱᱟᱜ ᱦᱩᱭᱩᱜ ᱠᱟᱱᱟ, 57 ᱟᱱᱟᱜ ᱱᱤᱜᱼᱤ ᱱᱤᱭᱟᱹ ᱜᱮ, ᱦᱮᱸ ᱥᱮ᱾ ᱟᱫᱚ ᱡᱟᱠ, ᱜᱩᱨᱩ ᱜᱚᱢᱠᱮ ᱵᱷᱚᱸᱡᱽ ᱫᱤᱥᱚᱢ ᱨᱮ ᱟᱫᱚ ᱜᱚᱢᱠᱮ, ᱛᱮᱦᱮᱧ ᱞᱟᱥᱴ ᱠᱩᱠᱞᱤ ᱛᱟᱦᱮᱱᱟ, ᱛᱮᱦᱮᱧ ᱥᱟᱱᱟᱢ ᱫᱤᱥᱚᱢ ᱦᱚᱲ ᱠᱚ ᱵᱟᱠᱷᱨᱟ ᱛᱮ ᱚᱠᱟ ᱞᱮᱠᱟᱱ ᱵᱮᱣᱨᱟ ᱢᱮᱱᱟᱜᱼᱟ ᱥᱟᱱᱟᱢ ᱫᱤᱥᱚᱢ ᱦᱚᱲ ᱠᱚ? ᱵᱟᱝ, ᱱᱚᱣᱟ ᱟᱵᱚ ᱪᱤᱠᱤ ᱛᱮ ᱚᱞ, ᱩᱱᱤ ᱢᱮᱱ ᱦᱚᱴᱚ ᱠᱟᱭ, ᱜᱩᱨᱩ ᱜᱚᱢᱠᱮ ᱫᱚ ᱟᱡᱟᱜ ᱨᱚᱲ ᱯᱩᱥᱴᱟᱹᱣ ᱦᱚᱪᱚ ᱠᱟᱜ, ᱚᱞ ᱜᱮ ᱵᱟᱨᱟᱦᱤ ᱠᱟᱱᱟ, ᱟᱵᱚᱭ ᱛᱚᱞ ᱫᱚᱦᱚ ᱵᱚᱱᱟ, ᱢᱟᱨᱥᱟᱞ ᱰᱟᱦᱟᱨ ᱛᱮ ᱚᱨ ᱤᱫᱤ ᱵᱚᱱᱟ, ᱦᱮᱸ ᱥᱮ᱾ ᱚᱱᱟᱛᱮ ᱢᱤᱫ ᱵᱟᱨᱟᱦᱤ ᱛᱮ ᱟᱵᱚ ᱛᱚᱞ ᱢᱤᱫᱚᱜ ᱜᱮ ᱦᱩᱭᱩᱜ ᱠᱟᱱᱟ, ᱟᱨ ᱚᱱᱟ ᱫᱚ ᱠᱟᱱᱟ ᱚᱞ ᱠᱟᱱᱟ᱾ ᱟᱭᱢᱟ